ᱳᱭᱮᱥᱴ ᱵᱮᱝᱜᱚᱞ ᱯᱚᱱᱚᱛ ᱰᱤᱵᱨᱟ ᱦᱚᱱᱚᱛ ᱨᱮᱱᱟᱜ ᱪᱚᱠᱠᱩᱢᱟᱨ ᱟᱹᱛᱩ ᱨᱮ ᱚᱱᱚᱱᱱᱟ ᱥᱚᱨᱮᱱ ᱧᱩᱛᱩᱢᱟᱱ ᱢᱤᱫᱴᱟᱝ ᱛᱤᱨᱞᱟᱹ 2017 ᱥᱟᱹᱦᱤᱛ ᱠᱷᱚᱱ ᱦᱩᱰᱤᱧ ᱦᱩᱰᱤᱧ ᱯᱟᱹᱴᱷᱩᱣᱟᱹ ᱜᱤᱫᱽᱨᱟᱹ ᱠᱚ ᱫᱟᱨᱮ ᱩᱢᱩᱞ ᱨᱮ ᱥᱟᱱᱛᱟᱲᱤ ᱯᱟᱹᱨᱥᱤ ᱚᱞᱪᱤᱠᱤ ᱟᱠᱷᱚᱨ ᱛᱮᱭ ᱥᱮᱪᱮᱫᱮᱫ ᱠᱚᱣᱟ᱾ ᱟᱨ ᱱᱚᱝᱠᱟ ᱜᱮ ᱟᱹᱰᱤ ᱱᱟᱯᱟᱭ ᱢᱤᱫᱴᱟᱝ ᱯᱟᱹᱣᱲᱤ ᱞᱟᱦᱟ ᱠᱟᱛᱮ ᱚᱱᱟ ᱟᱰᱮᱯᱟᱥᱮ ᱟᱹᱛᱩ ᱨᱮᱱ ᱦᱩᱰᱤᱧ ᱜᱤᱫᱽᱨᱟᱹ ᱠᱚ ᱥᱮᱪᱮᱫᱮᱫ ᱠᱚᱣᱟᱭ᱾ ᱱᱚᱣᱟ ᱥᱤᱧᱚᱛ ᱫᱤᱥᱚᱢ ᱯᱷᱩᱨᱜᱟᱹᱞ ᱠᱟᱛᱮ ᱜᱮ ᱥᱮᱨᱢᱟ ᱠᱷᱚᱱ ᱦᱚᱸ ᱡᱟᱹᱥᱛᱤ ᱦᱩᱭᱱᱟ, ᱮᱱᱛᱮ ᱨᱮᱦᱚᱸ ᱟᱹᱫᱤᱢ ᱠᱚ ᱟᱠᱚᱣᱟᱜ ᱦᱚᱠ ᱚᱫᱷᱤᱠᱟᱨ ᱠᱷᱚᱱ ᱪᱷᱩᱰᱟᱨ ᱨᱮ ᱢᱮᱱᱟᱜ ᱟᱠᱟᱫ ᱠᱚᱣᱟ᱾ ᱢᱮᱱᱫᱚ ᱫᱤᱥᱚᱢ ᱯᱷᱩᱨᱜᱟᱹᱞ ᱢᱟᱲᱟᱝ ᱠᱷᱚᱱ ᱜᱮ ᱵᱟᱵᱟ ᱛᱤᱞᱠᱟᱹ, ᱵᱤᱨᱥᱟ ᱢᱩᱱᱰᱟ, ᱥᱤᱫᱩ ᱠᱟᱹᱱᱦᱩ ᱞᱮᱠᱟᱱ ᱟᱭᱢᱟ ᱵᱤᱨ ᱵᱟᱱᱴᱟ ᱜᱮ ᱱᱚᱣᱟ ᱥᱤᱧᱚᱛ ᱫᱤᱥᱚᱢ ᱯᱷᱩᱨᱜᱟᱹᱞ ᱞᱟᱹᱜᱤᱫ ᱡᱤᱣᱤ ᱠᱚ ᱟᱞᱟᱭ ᱟᱠᱟᱫᱼᱟ᱾ ᱮᱱᱛᱮ ᱨᱮᱦᱚᱸ ᱥᱤᱧᱚᱛ ᱫᱤᱥᱚᱢ ᱯᱷᱩᱨᱜᱟᱹᱞ ᱠᱟᱛᱮᱫ ᱟᱹᱫᱤᱢ ᱠᱚᱫᱚ ᱯᱚᱨᱟᱫᱷᱤᱱ ᱞᱮᱠᱟ ᱜᱮ ᱢᱮᱱᱟᱜ ᱟᱠᱟᱫ ᱠᱚᱣᱟ᱾ ᱪᱮᱫᱟᱜ ᱵᱟᱝᱢᱟ 22ᱥᱮ ᱰᱤᱥᱮᱢᱵᱚᱨ 2003 ᱥᱟᱹᱦᱤᱛ ᱨᱮ ᱟᱹᱫᱤᱵᱟᱹᱥᱤ ᱠᱚᱣᱟᱜ ᱡᱷᱚᱛᱚ ᱠᱷᱚᱱ ᱢᱟᱨᱟᱝ ᱯᱟᱹᱨᱥᱤ ᱥᱟᱱᱛᱟᱲ ᱯᱟᱹᱨᱥᱤ ᱥᱚᱝᱵᱤᱫᱷᱟᱱ ᱨᱮᱱᱟᱜ ᱤᱨᱟᱹᱞᱟᱜ ᱛᱷᱚᱠ ᱨᱮ ᱥᱮᱞᱮᱫ ᱞᱮᱱᱟ᱾ ᱢᱮᱱᱠᱷᱟᱱ ᱮᱱᱛᱮ ᱨᱮᱦᱚᱸ ᱵᱷᱟᱨᱚᱛ ᱥᱚᱨᱠᱟᱨ ᱟᱨ ᱯᱚᱱᱚᱛ ᱥᱚᱨᱠᱟᱨ ᱯᱟᱦᱴᱟ ᱥᱮᱱ ᱠᱷᱚᱱ ᱢᱟᱫᱽᱨᱟᱥᱟ ᱥᱮ ᱥᱚᱨᱠᱟᱨᱤ ᱞᱮᱠᱟᱛᱮ ᱤᱛᱩᱱ ᱟᱥᱲᱟ ᱡᱮᱜᱮᱛ ᱵᱤᱨᱫᱟᱹᱜᱟᱲ ᱠᱚᱨᱮᱱᱟᱜ ᱯᱚᱨᱤᱠᱟᱴᱷᱟᱢᱳ ᱫᱚ ᱵᱷᱮᱜᱟᱨ ᱛᱮ ᱱᱤᱛ ᱨᱮᱦᱚᱸ ᱟᱹᱣᱨᱤ ᱵᱮᱱᱟᱜᱼᱟ, ᱡᱟᱦᱟᱸ ᱠᱷᱟᱹᱛᱤᱨ ᱠᱷᱮᱨᱣᱟᱞ ᱠᱚ ᱡᱟᱞᱮ ᱛᱷᱟᱞᱮ ᱨᱮᱜᱮ ᱢᱮᱱᱟᱜ ᱟᱠᱟᱫ ᱠᱚᱣᱟ᱾ ᱟᱨ ᱚᱱᱠᱟ ᱞᱮᱠᱟᱜᱮ ᱢᱤᱫ ᱪᱤᱛᱟᱹᱨ ᱴᱨᱟᱭᱤᱵᱽ ᱴᱤᱵᱷᱤ ᱨᱮᱱᱟᱜ ᱟᱨᱥᱤ ᱨᱮ ᱥᱟᱵ ᱨᱟᱠᱟᱵ ᱮᱱᱟ, ᱡᱟᱦᱟᱸ ᱫᱚ ᱳᱭᱮᱥᱴ ᱵᱮᱝᱜᱚᱞ ᱯᱚᱱᱚᱛ ᱯᱚᱥᱪᱤᱢ ᱢᱮᱫᱤᱱᱤᱯᱩᱨ ᱦᱚᱱᱚᱛ ᱰᱮᱵᱽᱨᱟ ᱵᱚᱱᱚᱛ ᱨᱮᱱᱟᱜ ᱪᱚᱠᱠᱩᱢᱟᱨ ᱟᱛᱳ ᱨᱮ ᱧᱮᱞ ᱧᱟᱢ ᱮᱱᱟ, ᱡᱟᱦᱟᱸ ᱨᱮᱫᱚ ᱚᱱᱚᱱᱱᱟ ᱥᱚᱨᱮᱱ ᱧᱩᱛᱩᱢᱟᱱ ᱢᱤᱫ ᱛᱤᱨᱞᱟᱹ 2017 ᱥᱟᱹᱦᱤᱛ ᱠᱷᱚᱱ ᱟᱯᱱᱟᱨᱟᱜ ᱡᱟᱱᱟᱢ ᱯᱟᱹᱨᱥᱤ ᱞᱟᱦᱟᱱᱛᱤ ᱰᱟᱦᱟᱨ ᱥᱮᱱ ᱞᱟᱦᱟ ᱤᱫᱤ ᱞᱟᱹᱜᱤᱫ ᱫᱟᱨᱮ ᱵᱩᱴᱟᱹ ᱨᱮ ᱦᱩᱰᱤᱧ ᱦᱩᱰᱤᱧ ᱯᱟᱴᱷᱚᱠ ᱯᱟᱴᱷᱚᱠᱤᱭᱟᱹ ᱠᱚᱭ ᱥᱮᱪᱮᱫᱮᱫ ᱠᱚᱣᱟ᱾ ᱵᱟᱰᱟᱭ ᱧᱟᱢ ᱟᱠᱟᱱᱟ ᱵᱟᱝᱢᱟ ᱱᱚᱣᱟ ᱥᱟᱱᱛᱟᱲᱤ ᱯᱟᱹᱨᱥᱤ ᱚᱞᱪᱤᱠᱤ ᱟᱠᱷᱚᱨ ᱞᱟᱦᱟᱱᱛᱤ ᱰᱟᱦᱟᱨ ᱥᱮᱱ ᱞᱟᱦᱟ ᱥᱟᱶ ᱥᱟᱶᱛᱮ ᱟᱛᱳ ᱴᱚᱞᱟ ᱠᱚᱨᱮ ᱪᱷᱟᱨᱟᱣ ᱯᱟᱥᱱᱟᱣ ᱞᱟᱹᱜᱤᱫ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱ ᱟᱹᱜᱩᱣᱟᱱ ᱠᱚᱦᱚᱸ ᱜᱚᱲᱚ ᱥᱚᱦᱚᱫ ᱨᱮ ᱢᱮᱱᱟᱜ ᱟᱠᱟᱫ ᱠᱚᱣᱟ᱾ ᱟᱪᱪᱷᱟ, ᱜᱤᱫᱽᱨᱟᱹ ᱛᱤᱱᱟᱹᱜ ᱜᱟᱱ ᱠᱚ ᱦᱩᱭᱩᱜᱼᱟ? 500 ᱚᱲᱟᱜ ᱨᱮ ᱜᱤᱫᱽᱨᱟᱹ ᱯᱨᱟᱭ 600 ᱜᱟᱱ ᱠᱚ ᱦᱩᱭᱩᱜᱼᱟ᱾ 600 ᱜᱟᱱ᱾ ᱥᱚᱨᱠᱟᱨᱤ ᱵᱷᱟᱵᱽ ᱛᱮᱫᱚ ᱱᱤᱛ ᱫᱷᱟᱹᱵᱤᱡ ᱱᱟ ᱟᱵᱚ ᱰᱮᱵᱽᱨᱟ ᱵᱞᱚᱠ ᱨᱮ ᱢᱤᱫᱴᱮᱱ ᱦᱚᱸ ᱥᱠᱩᱞ ᱵᱟᱵᱚ ᱧᱟᱢ ᱟᱠᱟᱫᱼᱟ᱾ ᱮᱱᱠᱷᱟᱱ ᱟᱞᱮ ᱱᱚᱰᱮᱱᱟᱜ ᱟᱞᱮ ᱢᱟᱹᱡᱷᱤ ᱵᱟᱵᱟ ᱠᱚᱣᱟᱜ ᱯᱨᱚᱪᱮᱥᱴᱟ ᱛᱮ ᱱᱚᱰᱮ ᱢᱚᱴᱟᱢᱩᱴᱤ ᱚᱥᱛᱷᱟᱭᱤ ᱵᱷᱟᱵᱽᱛᱮ ᱢᱤᱫᱴᱟᱝ ᱯᱚᱴᱷᱚᱱ ᱯᱟᱴᱷᱚᱱ ᱫᱚᱞᱮ ᱪᱟᱹᱞᱩ ᱟᱠᱟᱫᱼᱟ, ᱜᱤᱫᱽᱨᱟᱹ ᱠᱚᱞᱮ ᱯᱟᱲᱦᱟᱣ ᱠᱚᱣᱟ᱾ ᱟᱨ ᱱᱚᱰᱮ ᱢᱟᱪᱮᱛᱟᱹᱱᱤ ᱞᱮᱠᱟᱛᱮ ᱦᱮᱱᱟᱭ ᱛᱟᱵᱚᱱᱟ ᱱᱚᱰᱮ ᱚᱱᱚᱱᱱᱟ ᱵᱤᱴᱤ, ᱩᱱᱤᱜᱮ ᱯᱟᱲᱦᱟᱣᱮᱫ ᱠᱚᱣᱟᱭ᱾ ᱟᱨ ᱜᱚᱲᱚ ᱥᱚᱯᱚᱦᱚᱫ ᱞᱮᱠᱟᱛᱮ ᱥᱚᱨᱠᱟᱨ ᱠᱷᱚᱱ ᱫᱚ ᱵᱟᱝ ᱧᱟᱢ ᱟᱠᱟᱱᱟ, ᱮᱱᱠᱷᱟᱱ ᱱᱚᱰᱮ ᱥᱩᱨ ᱥᱩᱯᱩᱨ ᱨᱮᱱ ᱢᱟᱹᱡᱷᱤ ᱵᱟᱵᱟ ᱛᱟᱠᱚᱣᱟᱜ ᱜᱚᱲᱚ ᱮᱵᱚᱝ ᱵᱤᱥᱤᱥᱴᱚ ᱠᱤᱪᱷᱩ ᱢᱟᱹᱱᱢᱤ ᱦᱮᱱᱟᱜ ᱠᱚ ᱛᱟᱵᱚᱱᱟ ᱵᱟ ᱢᱟᱪᱮᱫ ᱠᱚ ᱦᱮᱱᱟᱜ ᱠᱚᱣᱟ, ᱩᱱᱠᱩᱣᱟᱜ ᱜᱚᱲᱚ ᱥᱚᱯᱚᱦᱚᱫ ᱛᱮᱜᱮ ᱵᱳᱭ, ᱠᱷᱟᱛᱟ, ᱯᱮᱱᱥᱤᱞ ᱠᱚ ᱠᱤᱨᱤᱧ ᱦᱩᱭᱩᱜ ᱠᱟᱱᱟ᱾ ᱟᱨ ᱡᱟᱦᱟᱸᱭ ᱢᱟᱪᱮᱛᱟᱹᱱᱤ, ᱩᱱᱤ ᱦᱚᱸ ᱡᱚᱛ ᱥᱟᱢᱟᱱᱱᱚ ᱯᱩᱭᱥᱟᱹ ᱮᱢ ᱦᱩᱭᱩᱜ ᱠᱟᱱᱟ᱾ ᱟᱨ ᱢᱚᱴᱟᱢᱩᱴᱤ ᱚᱞᱚᱜ ᱯᱟᱲᱦᱟᱣ ᱫᱚ ᱪᱟᱹᱞᱩ ᱟᱠᱟᱱᱟ᱾ ᱟᱞᱮ ᱠᱷᱚᱡᱚᱜ ᱠᱟᱱᱟᱞᱮ ᱥᱚᱨᱠᱟᱨᱤ ᱵᱷᱟᱵᱽᱛᱮ ᱡᱟᱦᱟᱸ ᱞᱮᱠᱟᱛᱮ ᱢᱤᱫᱴᱟᱝ ᱥᱠᱩᱞ ᱧᱟᱢᱚᱜ ᱢᱟ, ᱥᱩᱫᱷᱩ ᱱᱚᱰᱮ ᱫᱚ ᱵᱟᱝᱟ, ᱯᱨᱚᱛᱛᱮᱠᱴᱤ ᱚᱧᱪᱚᱞ ᱨᱮ, ᱰᱮᱵᱽᱨᱟ ᱵᱞᱚᱠ ᱨᱮ ᱡᱟᱦᱟᱸ ᱛᱤᱱᱟᱹᱜ ᱚᱧᱪᱚᱞ ᱦᱮᱱᱟᱜᱼᱟ, 14ᱴᱤ ᱚᱧᱪᱚᱞ, 14ᱴᱤ ᱚᱧᱪᱚᱞ ᱨᱮᱜᱮ ᱢᱤᱫᱴᱮᱱ ᱠᱟᱛᱮ ᱠᱚᱢ ᱥᱮ ᱠᱚᱢ ᱡᱩᱫᱤ ᱚᱞᱪᱤᱠᱤ ᱢᱟᱫᱽᱫᱷᱚᱢ ᱛᱮ ᱯᱨᱟᱭᱢᱟᱨᱤ ᱥᱠᱩᱞ ᱦᱩᱭᱩᱜᱼᱟ, ᱮᱸᱰᱮᱠᱷᱟᱱ ᱫᱚᱢᱮ ᱱᱟᱯᱟᱭᱚᱜᱼᱟ᱾ ᱪᱮᱫᱟᱜ ᱥᱮ ᱠᱚᱞᱮᱡᱽ ᱠᱚᱨᱮ ᱢᱟ ᱚᱞᱪᱤᱠᱤ ᱦᱮᱱᱟᱜ ᱜᱮᱭᱟ, ᱛᱟᱦᱚᱞᱮ ᱪᱮᱛᱟᱱ ᱞᱮᱵᱮᱞ ᱨᱮ ᱦᱮᱱᱟᱜᱼᱟ ᱡᱮᱦᱮᱛᱩ, ᱟᱫᱚ ᱞᱟᱛᱟᱨ ᱞᱮᱵᱮᱞ ᱡᱩᱫᱤ ᱵᱟᱵᱚ ᱪᱮᱫ ᱫᱟᱲᱮᱭᱟᱜᱼᱟ, ᱛᱟᱦᱚᱞᱮ ᱪᱤᱠᱟᱹᱛᱮ ᱠᱚᱞᱮᱡᱽ ᱵᱚ ᱪᱟᱞᱟᱜᱼᱟ? ᱚᱱᱟ ᱞᱮᱠᱟᱛᱮ ᱯᱨᱚᱛᱛᱮᱠᱴᱤ ᱚᱧᱪᱚᱞ ᱨᱮᱜᱮ ᱢᱤᱫᱴᱮᱱ ᱠᱟᱛᱮ ᱡᱩᱫᱤ ᱥᱠᱩᱞ ᱵᱚ ᱧᱟᱢᱟ, ᱛᱟᱦᱚᱞᱮ ᱫᱚᱢᱮ ᱱᱟᱯᱟᱭᱚᱜᱼᱟ᱾ 2017 থেকে চলছে এই পাঠশালাটা। না, এটা সরকারের কোনো উদ্যোগ নেই, এটা হচ্ছে আমাদের প্রচেষ্টায় এই পাঠশালাটা চলছে। থেকে আমাদেরকে সাহায্য করছে, যাতে বাচ্চারা ভালো করে পড়াশোনা করুক। হ্যাঁ, শুধু থেকেই করছে। 30-40 জনের মতন আছে। এই গরমের জন্য আসেনি আজকে, কম বাচ্চা এসেছে। হ্যাঁ, এটা আমরা চাই যে এবারে আমাদের যে হোক যেন একটা সরকারি স্কুল, আমরাও বাচ্চারা যাতে সবাই পড়ুক, পড়তে আসুক, সবাই যেন পড়ুক, আমাদের এই সব, আমাদের ভাষাও যেন স্বীকৃতি পায় সরকার থেকে। স্বীকৃতি তো পেয়েছে, যেন মানে আমাদের যে অঞ্চলে যেন, ব্লকে কি অঞ্চলে যেন সবার একটা করে স্কুল থাকুক। স্কুল থাকলে আমাদের ভালো হবে, নিজেরাও পড়তে ভালো লাগবে, নিজেদেরকে পড়াতেও। আমরাও বলবো যে না, আমাদের একটা স্কুল আছে, আমরাও পড়তে চাই। আর যে বাচ্চাগুলো আছে, তারাও ভালো উদ্যোগ, তাদেরও আসার ইচ্ছা থাকবে যে আমাদের স্কুল আছে, আমরাও যাই সেই স্কুল। সরকারি থেকে এটাই আমাদের বলার যে, আমাদের থেকে গ্রামবাসী থেকে সবার থেকে আমাদের এটাই বলার যে স্কুলটা হোক, আমরা সবাই স্কুলে পড়তে চাই। ᱥᱮᱢᱞᱮᱫ ᱨᱤᱱ ᱟᱹᱜᱩᱣᱟᱱ ᱠᱚᱣᱟᱜ ᱠᱟᱛᱷᱟ ᱞᱮᱠᱟᱨᱮ ᱵᱟᱰᱟᱭ ᱠᱟᱱᱟ ᱵᱟᱝᱢᱟ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱪᱤᱠᱤ ᱪᱷᱟᱨᱟᱣ ᱯᱟᱥᱱᱟᱣ ᱥᱟᱶ ᱥᱟᱶᱛᱮ ᱥᱟᱱᱛᱟᱲ ᱥᱚᱢᱟᱡᱽ ᱦᱚᱸ ᱩᱛᱱᱟᱹᱣ ᱰᱟᱦᱟᱨ ᱥᱮᱱ ᱤᱫᱤ ᱨᱮᱱᱟᱜ ᱠᱟᱛᱷᱟ ᱠᱚ ᱞᱟᱹᱭ ᱟᱠᱟᱫᱼᱟ᱾ ᱯᱚᱥᱪᱤᱢ ᱢᱮᱫᱤᱱᱟᱯᱩᱨ ᱠᱷᱚᱱ ᱥᱩᱵᱷᱚᱢ ᱪᱚᱠᱨᱚᱵᱚᱨᱛᱤᱭᱟᱜ ᱨᱤᱯᱳᱨᱴ, ᱴᱨᱟᱭᱤᱵᱽ ᱴᱤᱵᱷᱤ᱾